ᱚᱱᱟ ᱡᱟᱭᱜᱟ ᱦᱟᱹᱴᱤᱧ ᱠᱟᱛᱮ ᱩᱱᱠᱩ ᱟᱹᱠᱷᱨᱤᱧ ᱜᱚᱴᱟ ᱠᱚ ᱢᱮᱱᱫᱟ᱾ ᱟᱫᱚ ᱱᱟᱥᱮᱱᱟᱜ ᱟᱞᱮ ᱦᱚᱸ ᱫᱤᱥᱚᱢ ᱦᱚᱲ ᱴᱷᱮᱱ ᱥᱟᱯᱳᱨᱴ ᱞᱟᱹᱜᱤᱫ ᱞᱮ ᱠᱷᱚᱡᱚᱜ ᱠᱟᱱᱟ᱾ ᱟᱫᱚ ᱢᱟᱱ ᱞᱤᱭᱟ ᱡᱟᱭ ᱩᱱᱤ ᱟᱯᱮ ᱚᱱᱟ ᱦᱟᱹᱴᱤᱧ ᱠᱟᱛᱮ ᱟᱭᱟᱜ ᱦᱤᱥᱟᱹᱭ ᱟᱹᱠᱷᱨᱤᱧ ᱠᱷᱟᱱ ᱚᱸᱰᱮ ᱪᱮᱫ ᱯᱮ ᱪᱤᱠᱟᱹᱭᱟ? ᱤᱧ ᱫᱚᱧ ᱢᱮᱱᱟ ᱵᱚᱞᱮ ᱟᱹᱠᱷᱨᱤᱧ ᱜᱮ ᱵᱟᱝ, ᱟᱢ ᱱᱚᱰᱮ ᱛᱟᱦᱮᱱ ᱢᱮ, ᱱᱚᱰᱮ ᱟᱢᱟᱜ ᱡᱟᱭᱜᱟ ᱠᱟᱱᱟ, ᱟᱢ ᱛᱟᱦᱮᱱ ᱢᱮ, ᱱᱚᱰᱮ ᱠᱷᱚᱡ ᱜᱮ ᱨᱳᱡᱽᱜᱟᱨ ᱢᱮ, ᱡᱟᱦᱟᱱᱟᱜ ᱪᱤᱠᱟᱹᱭ ᱢᱮ, ᱢᱮᱱᱠᱷᱟᱱ ᱟᱹᱠᱷᱨᱤᱧ ᱫᱚ ᱵᱟᱞᱮ ᱟᱹᱠᱷᱨᱤᱧ ᱦᱚᱪᱚᱣᱟᱜᱼᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱠᱟᱱᱟ ᱢᱟᱦᱜᱟᱸᱣᱟ, ᱱᱚᱜᱼᱚᱭ ᱚᱱᱩᱢᱚᱱᱰᱚᱞ, ᱱᱚᱰᱮ ᱡᱟᱦᱟᱸ ᱫᱚ ᱚᱱᱩᱢᱚᱱᱰᱚᱞ ᱠᱳᱨᱴ ᱠᱟᱱᱟ, ᱟᱨ ᱚᱱᱟ ᱠᱳᱨᱴ ᱥᱟᱢᱱᱮ ᱨᱮᱜᱮᱧ ᱦᱮᱡ ᱠᱟᱱᱟ᱾ ᱟᱨ ᱱᱩᱠᱩ ᱯᱮ ᱧᱮᱞᱮᱫ ᱠᱚ, ᱱᱩᱠᱩ ᱠᱚ ᱟᱭᱢᱟ ᱰᱷᱮᱨ ᱦᱚᱲ ᱠᱚ ᱦᱮᱡ ᱠᱟᱱᱟ᱾ ᱟᱫᱚ ᱱᱩᱠᱩ ᱪᱮᱫ ᱞᱟᱹᱜᱤᱫ ᱠᱚ ᱦᱮᱡ ᱠᱟᱱᱟ, ᱚᱱᱟ ᱞᱟᱹᱜᱤᱫ ᱤᱧ ᱵᱟᱲᱟᱭ ᱞᱟᱹᱜᱤᱫ ᱤᱧ ᱠᱩᱨᱩᱢᱩᱴᱩᱭᱟ, ᱱᱩᱠᱩᱣᱟᱜ ᱪᱮᱫ ᱠᱟᱛᱷᱟ ᱠᱟᱱᱟ᱾ ᱟᱨ ᱟᱹᱰᱤ ᱱᱩᱠᱩ ᱥᱟᱸᱜᱮ ᱠᱚ ᱦᱮᱡ ᱠᱟᱱᱟ, ᱟᱨ ᱱᱚᱣᱟ ᱪᱮᱫ ᱞᱟᱹᱜᱤᱫ ᱠᱚ ᱦᱮᱡ ᱠᱟᱱᱟ, ᱚᱱᱟ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱡᱚᱦᱟᱨ ᱜᱮ᱾ ᱦᱮᱸ, ᱡᱚᱦᱟᱨ ᱫᱟ᱾ ᱟᱢᱟᱜ ᱧᱩᱛᱩᱢ ᱞᱟᱹᱭ ᱞᱮᱢ᱾ ᱤᱧᱟᱹᱜ ᱧᱩᱛᱩᱢ ᱵᱤᱱᱚᱭ ᱠᱩᱢᱟᱨ ᱴᱩᱰᱩ᱾ ᱵᱤᱱᱚᱭ ᱠᱩᱢᱟᱨ ᱴᱩᱰᱩ? ᱦᱮᱸ᱾ ᱟᱪᱪᱷᱟ, ᱟᱢ ᱫᱚ ᱟᱹᱛᱩ ᱚᱠᱟᱨᱮ? ᱟᱞᱮ ᱟᱹᱛᱩ ᱪᱟᱱᱥᱟᱨ᱾ ᱪᱟᱱᱥᱟᱨ? ᱦᱮᱸ, ᱪᱟᱱᱥᱟᱨ ᱵᱤᱥᱩᱱᱯᱩᱨ᱾ ᱵᱤᱥᱩᱱᱯᱩᱨ? ᱦᱮᱸ᱾ ᱟᱪᱪᱷᱟ᱾ ᱪᱟᱱᱥᱟᱨ ᱵᱟᱜᱟᱞ ᱨᱮ ᱵᱤᱥᱩᱱᱯᱩᱨ᱾ ᱵᱤᱥᱩᱱᱯᱩᱨ᱾ ᱵᱞᱚᱠ ᱫᱚ ᱚᱠᱟᱨᱮ ᱯᱟᱲᱟᱜ ᱠᱟᱱ ᱛᱟᱯᱮᱭᱟ? ᱵᱞᱚᱠ ᱫᱚ ᱟᱞᱮᱭᱟᱜ ᱫᱚ ᱵᱳᱣᱟᱨᱤᱡᱳᱨ᱾ ᱵᱳᱣᱟᱨᱤᱡᱳᱨ᱾ ᱦᱮᱸ, ᱡᱮᱞᱟ ᱜᱳᱰᱰᱟ ᱵᱟᱝ? ᱦᱮᱸ᱾ ᱟᱨ ᱚᱱᱩᱢᱚᱱᱰᱚᱞ ᱢᱟ ᱱᱚᱜᱼᱚᱭ ᱚᱱᱩᱢᱚᱱᱰᱚᱞ ᱱᱚᱜᱼᱚᱭ ᱢᱟᱜᱷᱣᱟ ᱜᱮ, ᱡᱟᱦᱟᱸ ᱯᱮ ᱦᱮᱡ ᱟᱠᱟᱱᱟ᱾ ᱦᱮᱸ, ᱦᱮᱸ, ᱦᱮᱸ᱾ ᱟᱨ ᱱᱩᱠᱩ ᱫᱚᱠᱚ ᱡᱚᱛᱚ ᱟᱯᱮ ᱥᱚᱸᱜᱮ ᱠᱟᱱ ᱜᱮᱭᱟ ᱯᱮ? ᱦᱮᱸ᱾ ᱡᱚᱛᱚ ᱜᱩᱛᱤᱭᱟᱹ? ᱦᱮᱸ᱾ ᱟᱢᱟᱜ ᱧᱩᱛᱩᱢ? ᱤᱧᱟᱹᱜ ᱫᱚ ᱨᱟᱡᱟ᱾ ᱨᱟᱡᱟ? ᱦᱮᱸ᱾ ᱨᱟᱡᱟ ᱪᱤᱞᱤ? ᱴᱩᱰᱩ᱾ ᱨᱟᱡᱟ ᱴᱩᱰᱩ᱾ ᱤᱧ ᱫᱚ ᱞᱚᱝᱨᱟ ᱴᱩᱰᱩ᱾ ᱟᱢ ᱫᱚ ᱞᱚᱝᱨᱟ ᱴᱩᱰᱩ? ᱦᱮᱸ᱾ ᱟᱨ ᱟᱢᱟᱜ ᱧᱩᱛᱩᱢ? ᱤᱧ ᱫᱚ ᱢᱩᱱᱥᱤ ᱴᱩᱰᱩ᱾ ᱟᱢ ᱫᱚ ᱢᱩᱱᱥᱤ ᱴᱩᱰᱩ? ᱦᱮᱸ, ᱤᱧ ᱫᱚ ᱛᱟᱹᱞᱩ ᱴᱩᱰᱩ᱾ ᱟᱢ ᱫᱚ ᱛᱩᱞᱟᱹ ᱴᱩᱰᱩ? ᱦᱮᱸ᱾ ᱟᱨ ᱱᱟᱹ ᱱᱚᱛᱮ ᱨᱮ ᱛᱟᱲᱟᱢ ᱥᱮᱫ ᱨᱮ ᱢᱤᱫ ᱦᱚᱲ ᱢᱮᱱᱟᱭᱟ, ᱟᱢ ᱦᱚᱸ ᱱᱚᱛᱮ ᱧᱚᱜ ᱦᱤᱡᱩᱜ ᱢᱮᱥᱮ᱾ ᱟᱨ ᱟᱢ? ᱤᱧ ᱫᱚ ᱥᱚᱸᱜᱮ ᱥᱟᱶ ᱨᱮ ᱢᱤᱱᱟᱹᱧᱟ, ᱩᱱᱠᱩ ᱨᱮᱱ ᱡᱟᱶᱟᱭ ᱠᱚᱲᱟ ᱠᱟᱹᱱᱟᱹᱧ᱾ ᱟᱪᱪᱷᱟ, ᱱᱩᱠᱩ ᱨᱮᱱ ᱡᱟᱶᱟᱭ ᱠᱚᱲᱟ ᱠᱟᱱᱟᱢ᱾ ᱦᱮᱸ᱾ ᱧᱩᱛᱩᱢ ᱫᱚ? ᱢᱤᱥᱛᱨᱤ ᱦᱮᱢᱵᱨᱚᱢ᱾ ᱢᱤᱥᱛᱨᱤ ᱦᱮᱢᱵᱨᱚᱢ᱾ ᱟᱪᱪᱷᱟ, ᱟᱫᱚ ᱱᱩᱠᱩ ᱜᱮ ᱱᱚᱜᱼᱚᱭ ᱡᱚᱛᱚ ᱟᱠᱚ ᱡᱟᱦᱟᱸ ᱱᱩᱠᱩ ᱟᱠᱚ ᱠᱚ ᱞᱟᱹᱭ ᱠᱮᱫ ᱟᱠᱚᱣᱟᱜ ᱯᱚᱨᱤᱪᱚᱭ, ᱱᱩᱠᱩ ᱡᱚᱛᱚ ᱟᱠᱚ ᱜᱩᱛᱤᱭᱟᱹ ᱠᱟᱱᱟ ᱠᱚ᱾ ᱟᱫᱚ ᱱᱩᱠᱩᱣᱟᱜ ᱥᱚᱢᱚᱥᱭᱟ ᱪᱮᱫ ᱠᱟᱱᱟ, ᱚᱱᱟᱜᱮ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱟᱯᱮ ᱱᱚᱰᱮ ᱡᱚ ᱟᱯᱮ ᱜᱩᱛᱤᱭᱟᱹ ᱨᱤᱭᱟᱹᱣ ᱠᱟᱛᱮ ᱯᱮ ᱦᱮᱡ ᱮᱱᱟ ᱱᱚᱰᱮ ᱚᱱᱩᱢᱚᱱᱰᱚᱞ ᱛᱮ, ᱟᱫᱚ ᱱᱚᱣᱟ ᱟᱹᱠᱷᱤᱨ ᱪᱮᱫ ᱞᱟᱹᱜᱤᱫ ᱯᱮ ᱦᱮᱡ ᱮᱱᱟ ᱱᱚᱰᱮ? ᱟᱯᱮᱭᱟᱜ ᱠᱟᱛᱷᱟ ᱪᱮᱫ ᱠᱟᱱᱟ? ᱪᱮᱫ ᱵᱟᱠᱷᱨᱟ ᱱᱚᱰᱮ ᱦᱤᱡᱩᱜ ᱡᱟᱹᱨᱩᱲ ᱯᱟᱲᱟᱣᱟᱫ ᱯᱮᱭᱟ? ᱱᱚᱣᱟ ᱫᱚ ᱠᱟᱛᱷᱟ ᱫᱚ ᱠᱟᱱᱟ, ᱟᱞᱮᱭᱟᱜ ᱜᱩᱛᱤᱭᱟᱹ ᱨᱮᱱᱟᱜ ᱢᱤᱫ ᱤᱭᱟᱹᱨᱮ, ᱡᱟᱢᱟᱵᱟᱱᱫᱤ ᱨᱮᱱ ᱟᱞᱮ ᱫᱚᱞᱮ ᱱᱚᱣᱟ ᱨᱮ ᱠᱩᱪ ᱨᱟᱹᱭᱭᱟᱛ, ᱟᱨ ᱩᱱᱤ ᱨᱮᱱ ᱦᱚᱯᱚᱱ, ᱚᱱᱠᱟ ᱠᱟᱛᱮ ᱢᱮᱱᱟᱜ ᱞᱮᱭᱟ᱾ ᱟᱪᱪᱷᱟ᱾ ᱟᱫᱚ ᱟᱞᱮᱭᱟᱜ ᱡᱚᱢᱤ ᱢᱤᱫᱴᱮᱡ ᱟᱞᱮᱨᱮᱱ ᱜᱩᱛᱤᱭᱟᱹ ᱨᱮᱜᱮ ᱤᱧ ᱛᱟᱞᱟ ᱵᱟᱭ ᱦᱩᱭᱩᱜᱼᱟ᱾ ᱟᱪᱪᱷᱟ᱾ ᱟᱫᱚ ᱩᱱᱤ ᱟᱞᱮᱭᱟᱜ ᱡᱚᱢᱤ ᱟᱞᱮ ᱵᱮᱵᱩᱡᱷᱟᱹᱣ ᱟᱹᱠᱷᱨᱤᱧ ᱨᱮᱱᱟᱜ ᱮ ᱠᱟᱨᱵᱟᱨ ᱠᱟᱱᱟ᱾ ᱟᱪᱪᱷᱟ, ᱩᱱᱤ ᱟᱢ ᱛᱟᱞᱟ ᱵᱟᱭ ᱦᱩᱭᱩᱜᱼᱟ, ᱩᱱᱤ ᱫᱚ ᱵᱟᱭ ᱦᱮᱡ ᱠᱟᱱᱟ? ᱵᱟᱭ ᱦᱮᱡ ᱠᱟᱱᱟ, ᱩᱱᱤ ᱫᱚ ᱵᱤᱦᱟᱨ ᱨᱮ, ᱠᱟᱴᱤᱦᱟᱨ ᱰᱤᱥᱴᱨᱤᱠᱴ ᱨᱮ ᱛᱟᱦᱮᱱᱚᱜ ᱠᱟᱱᱟ᱾ ᱟᱪᱪᱷᱟ, ᱩᱱᱤᱭᱟᱜ ᱧᱩᱛᱩᱢ ᱫᱚ? ᱩᱱᱤᱭᱟᱜ ᱧᱩᱛᱩᱢ ᱥᱚᱱᱮᱞᱟᱞ ᱴᱩᱰᱩ᱾ ᱥᱚᱱᱮᱞᱟᱞ ᱴᱩᱰᱩ᱾ ᱦᱮᱸ᱾ ᱟᱫᱚ ᱩᱱᱤ ᱚᱱᱛᱮ ᱨᱮᱭ ᱛᱟᱦᱮᱱ ᱠᱟᱱᱟ, ᱟᱨ ᱛᱤᱨᱮ ᱦᱤᱡᱩᱜ ᱠᱟᱱᱟ ᱪᱟᱱᱥᱟᱨ? ᱩᱱᱤ ᱫᱚ ᱚᱱᱮ ᱚᱱᱠᱟ ᱜᱮ ᱦᱤᱡᱩᱜᱼᱟ, ᱪᱟᱯᱠᱟ ᱪᱩᱯᱠᱤ ᱟᱞᱮ ᱥᱚᱸᱜᱮ, ᱜᱩᱛᱤᱭᱟᱹ ᱥᱚᱸᱜᱮ ᱫᱚ ᱚᱠᱚᱭ ᱵᱟᱭ ᱧᱟᱯᱟᱢᱚᱜᱼᱟ᱾ ᱩᱱᱤ ᱚᱱᱠᱟ ᱜᱩᱛᱤᱭᱟᱹ ᱥᱚᱸᱜᱮ ᱫᱚ ᱪᱮᱫ ᱞᱮᱱᱫᱮᱱ ᱦᱚᱸ ᱤᱧᱟᱹᱜ ᱫᱚ ᱵᱟᱹᱱᱩᱜᱼᱟ᱾ ᱦᱮᱸ᱾ ᱟᱫᱚ ᱚᱱᱮ ᱢᱟᱹᱡᱷᱤ ᱦᱟᱲᱟᱢ ᱦᱚᱸ ᱚᱱᱟ ᱥᱟᱭᱤᱰ ᱧᱚᱜ ᱜᱮᱭᱟ ᱡᱟᱹᱱᱤᱡ, ᱩᱱᱤ ᱦᱚᱸ ᱯᱟᱥᱮᱡ ᱠᱩᱪ ᱠᱷᱚᱨᱪᱟ ᱯᱟᱹᱱᱤ ᱞᱮᱠᱟᱭ ᱯᱟᱲᱟᱣ ᱟᱠᱟᱱ ᱛᱮ ᱚᱱᱮ ᱪᱩᱯᱠᱮ ᱪᱩᱯᱠᱮ ᱚᱸᱰᱮ ᱜᱮ ᱦᱤᱡᱩᱜᱼᱟ᱾ ᱟᱨ ᱯᱟᱸᱡᱽᱨᱟᱰᱤ ᱨᱮᱜᱮ ᱢᱤᱫᱴᱮᱱ ᱫᱤᱠᱩ ᱢᱮᱱᱟᱭᱟ, ᱵᱷᱩᱴᱴᱟ ᱭᱟᱫᱚᱵ ᱠᱚ ᱢᱮᱛᱟᱭᱟ᱾ ᱟᱫᱚ ᱦᱳᱭ, ᱩᱱᱤ ᱴᱷᱮᱡ ᱜᱮ, ᱡᱳᱜᱮᱱᱫᱚᱨ ᱭᱟᱫᱚᱵ᱾ ᱟᱪᱪᱷᱟ᱾ ᱟᱫᱚ ᱦᱳᱭ, ᱩᱱᱤ ᱴᱷᱮᱡ ᱜᱮ ᱚᱱᱟ ᱡᱟᱭᱜᱟ ᱵᱚᱞᱮ ᱟᱹᱠᱷᱨᱤᱧ ᱟᱠᱟᱫᱟ᱾ ᱡᱟᱭᱜᱟᱭ ᱟᱹᱠᱷᱨᱤᱧ ᱠᱟᱫᱟ ᱩᱱᱤ? ᱦᱮᱸ, ᱟᱹᱠᱷᱨᱤᱧ ᱟᱠᱟᱫᱟᱭ᱾ ᱟᱡ ᱢᱚᱛᱚ ᱛᱮ? ᱟᱡ ᱢᱚᱛᱚ ᱛᱮ, ᱟᱞᱮ ᱢᱟ ᱮᱱᱛᱮ ᱵᱟᱞᱮ ᱵᱟᱲᱟᱭ ᱥᱮ ᱚᱱᱟ ᱤᱭᱟᱹ, ᱵᱟᱞᱮ ᱵᱟᱲᱟᱭᱟ᱾ ᱟᱨ ᱚᱱᱟ ᱡᱚ ᱚᱱᱟ ᱫᱟᱱ ᱯᱚᱛᱨᱚ ᱥᱮ ᱪᱮᱫ ᱞᱮᱠᱟ ᱠᱚ ᱚᱞ ᱠᱚᱣᱟ, ᱚᱱᱟ ᱨᱮᱫᱚ ᱟᱞᱮᱭᱟᱜ ᱠᱳᱭ ᱧᱩᱛᱩᱢ ᱱᱟᱢ ᱱᱤᱥᱟᱱ ᱜᱮ ᱵᱟᱹᱱᱩᱜᱼᱟ, ᱴᱤᱯ ᱱᱤᱥᱟᱱ ᱦᱚᱸ ᱵᱟᱹᱱᱩᱜᱼᱟ ᱪᱮᱫ ᱦᱚᱸ᱾ ᱟᱞᱮ ᱫᱚ ᱵᱟᱲᱟᱭ ᱦᱚᱸ ᱵᱟᱞᱮ ᱵᱟᱲᱟᱭ ᱠᱟᱱ ᱛᱟᱦᱮᱸᱫ ᱟᱹᱠᱷᱨᱤᱧ ᱠᱟᱫᱟᱭ ᱢᱮᱱᱛᱮ᱾ ᱟᱫᱚ ᱛᱟᱭᱚᱢ ᱛᱮ ᱩᱱᱤ ᱢᱟᱹᱡᱷᱤ ᱦᱟᱲᱟᱢ ᱦᱚᱲ ᱜᱮ ᱚᱸᱰᱮ ᱩᱱᱤ ᱚᱱᱟ ᱡᱟᱭᱜᱟ ᱨᱮ ᱩᱱᱤ ᱚᱠᱟ ᱩᱱᱤ ᱭᱟᱫᱚᱵ ᱚᱲᱟᱜ ᱮ ᱛᱟᱦᱮᱸᱫ, ᱢᱟᱱᱮ ᱟᱞᱮ ᱢᱟ ᱢᱤᱫ ᱫᱚᱢ ᱞᱮ ᱤᱭᱟᱹ ᱞᱮᱫᱮᱭᱟ ᱱᱚᱣᱟ ᱢᱟᱢᱞᱟ ᱛᱮ, ᱢᱤᱫ ᱫᱚᱢ ᱯᱩᱞᱤᱥ ᱴᱷᱮᱱ ᱦᱚᱸᱞᱮ ᱪᱟᱞᱟᱣ ᱞᱮᱱᱟ, ᱨᱚᱠᱟᱣ ᱞᱮᱫᱟᱞᱮ᱾ ᱯᱷᱤᱨ ᱤᱱᱟᱹ ᱠᱟᱛᱮ ᱟᱨᱦᱚᱸ ᱪᱮᱫ ᱪᱤᱠᱟᱹᱭᱮᱱᱟ, ᱩᱱᱤ ᱢᱟᱹᱡᱷᱤ ᱦᱟᱲᱟᱢ ᱥᱮᱱ ᱠᱟᱛᱮ ᱟᱨᱦᱚᱸ ᱚᱸᱰᱮ ᱠᱷᱩᱫ ᱩᱱᱤ ᱢᱟᱹᱡᱷᱤ ᱦᱟᱲᱟᱢ ᱚᱸᱰᱮ ᱪᱟᱞᱟᱣ ᱠᱟᱛᱮ ᱩᱱᱤ ᱫᱤᱠᱩᱭ ᱢᱮᱛᱟᱭ ᱠᱟᱱᱟ, "ᱢᱟ ᱚᱲᱟᱜ ᱢᱮ, ᱚᱠᱚᱭ ᱦᱤᱡᱩᱜ ᱠᱟᱱᱟ ᱤᱧ ᱧᱮᱞᱮᱫ ᱠᱚᱣᱟᱧ ᱦᱟᱸᱜ᱾" ᱟᱫᱚ ᱚᱱᱮ ᱚᱱᱠᱟ ᱠᱤᱥᱟᱹ ᱠᱟᱱᱟ᱾ ᱟᱫᱚ ᱚᱱᱟ ᱧᱩᱛᱩᱢ ᱛᱮᱜᱮ ᱛᱮᱦᱮᱧ ᱟᱨᱦᱚᱸ ᱱᱚᱰᱮ SDO ᱴᱷᱮᱱ ᱞᱮ ᱦᱮᱡ ᱠᱟᱱᱟ, ᱡᱮᱢᱚᱱ ᱵᱚᱞᱮ ᱚᱱᱟ ᱟᱞᱮᱭᱟᱜ ᱡᱟᱭᱜᱟ ᱵᱟᱧᱪᱟᱜ ᱧᱩᱛᱩᱢ ᱛᱮ᱾ ᱟᱫᱚ ᱚᱱᱟ ᱦᱚᱸ ᱛᱮᱦᱮᱧ ᱟᱵᱮᱫᱚᱱ ᱞᱮ ᱮᱢ ᱠᱟᱫᱟ᱾ ᱟᱨ 15 ᱛᱟᱹᱨᱤᱠᱷ ᱵᱚᱞᱮ ᱩᱱᱠᱩ ᱫᱚ ᱟᱨᱦᱚᱸ ᱢᱤᱫ ᱫᱚᱢ ᱚᱱᱟ ᱡᱟᱭᱜᱟ ᱟᱨᱦᱚᱸ ᱢᱚᱡᱽ ᱛᱮ ᱥᱚᱝ ᱠᱟᱛᱮ ᱟᱨ ᱯᱩᱨᱟᱹ ᱡᱟᱭᱜᱟ ᱩᱱᱠᱩ ᱫᱚ ᱠᱟᱛᱷᱟ ᱠᱟᱱᱟ ᱱᱚᱣᱟ ᱡᱟᱭᱜᱟ ᱟᱹᱠᱷᱨᱤᱧ ᱪᱟᱵᱟ ᱠᱟᱛᱮ ᱦᱟᱱᱛᱮ ᱨᱮᱜᱮ ᱥᱮᱴᱮᱞ ᱩᱛᱟᱹᱨ ᱨᱮᱱᱟᱜ ᱠᱟᱱ ᱛᱟᱠᱚᱣᱟ᱾ ᱟᱫᱚ ᱟᱞᱮ ᱫᱚ ᱜᱩᱛᱤᱭᱟᱹ, ᱢᱟᱱᱞᱤᱭᱟ ᱚᱱᱟ ᱫᱚ ᱫᱤᱠᱩ ᱯᱩᱥᱤ ᱴᱷᱮᱡ ᱪᱟᱞᱟᱜᱼᱟ ᱚᱛ ᱫᱚ, ᱟᱨ ᱠᱷᱟᱡᱽᱱᱟ ᱢᱟ ᱟᱞᱮ ᱜᱮ ᱯᱤᱲᱦᱤ ᱫᱚᱨ ᱯᱤᱲᱦᱤ ᱟᱞᱮ ᱜᱮ ᱠᱟᱴᱟᱣ ᱦᱩᱭᱩᱜ ᱛᱟᱞᱮᱭᱟ᱾ ᱛᱚ ᱚᱱᱮ ᱜᱮ ᱛᱟᱠᱞᱤᱯ ᱟᱞᱮᱭᱟᱜ ᱫᱚ, ᱟᱞᱮ ᱫᱚ ᱱᱚᱣᱟ ᱡᱟᱭᱜᱟ ᱫᱚ ᱵᱟᱝ ᱟᱹᱠᱷᱨᱤᱧ ᱨᱮᱱᱟᱜ᱾ ᱟᱪᱪᱷᱟ, ᱟᱪᱪᱷᱟ, ᱩᱱᱤ ᱡᱟᱦᱟᱸᱭ ᱟᱯᱮ ᱜᱩᱛᱤᱭᱟᱹ ᱨᱮᱱ ᱡᱟᱦᱟᱸ ᱟᱢ ᱛᱟᱞᱟᱵᱟᱢ ᱞᱟᱹᱭ ᱠᱮᱫᱮᱭᱟ, ᱟᱫᱚ ᱩᱱᱤ ᱫᱚ ᱛᱤᱱᱟᱹᱜ ᱫᱤᱱ ᱨᱮ ᱱᱚᱣᱟ ᱫᱚᱭ ᱟᱹᱠᱷᱨᱤᱧ ᱠᱟᱜᱼᱟ? ᱟᱹᱠᱷᱨᱤᱧ ᱟᱠᱟᱫᱟᱭ, ᱦᱩᱭᱱᱟ ᱰᱷᱮᱨ ᱥᱟᱞ ᱠᱷᱚᱡ ᱦᱚᱸ ᱰᱷᱮᱨ ᱦᱩᱭᱱᱟ᱾ ᱦᱮᱸ᱾ 2 ᱥᱟᱞ ᱜᱟᱱ ᱦᱩᱭᱩᱜ ᱠᱟᱱᱟ᱾ ᱦᱮᱸ᱾ ᱟᱪᱪᱷᱟ, ᱡᱟᱦᱟᱸᱭ ᱟᱹᱠᱷᱨᱤᱧᱮᱫ ᱛᱟᱦᱮᱱᱟ, ᱩᱱ ᱡᱚᱠᱷᱚᱡ ᱫᱚ ᱟᱯᱮ ᱫᱚ ᱵᱟᱯᱮ ᱧᱮᱞ ᱞᱮᱫᱮᱭᱟ ᱥᱮ ᱚᱠᱟ ᱨᱮᱯᱮ ᱛᱟᱦᱮᱸ ᱠᱟᱱᱟ? ᱵᱟᱞᱮ ᱵᱟᱲᱟᱭᱟ, ᱟᱞᱮ ᱴᱷᱮᱱ ᱢᱟ ᱮᱱᱛᱮ ᱧᱟᱯᱟᱢ ᱦᱚᱸ ᱵᱟᱭ ᱧᱟᱯᱟᱢᱚᱜᱼᱟ᱾ ᱟᱫᱚ ᱛᱟᱭᱚᱢ ᱛᱮ ᱮᱱᱛᱮ ᱦᱟᱱᱛᱮ ᱱᱚᱛᱮᱱᱟᱜ ᱢᱤᱫ ᱵᱟᱨ ᱠᱟᱛᱷᱟ ᱟᱹᱛᱩ ᱠᱚᱨᱮᱱ ᱦᱚᱲ ᱦᱚᱸ ᱚᱱᱮ ᱚᱱᱠᱟ ᱞᱟᱹᱭ ᱵᱟᱲᱟ ᱛᱮᱜᱮ ᱚᱱᱮ ᱵᱟᱲᱟᱭᱮᱱᱟ᱾ ᱛᱟᱭᱚᱢ ᱛᱮ ᱩᱱᱤ ᱫᱤᱠᱩ ᱦᱚᱸ ᱚᱱᱮ ᱵᱟᱹᱭ ᱵᱟᱹᱭ ᱛᱮ ᱚᱱᱮ ᱢᱟᱹᱡᱷᱤ ᱦᱟᱲᱟᱢ ᱚᱱᱮ ᱚᱸᱰᱮ ᱜᱮ ᱛᱟᱦᱮᱸ ᱠᱟᱛᱮ ᱚᱲᱟᱜ ᱦᱚᱪᱚᱭᱮᱭᱟ᱾ ᱟᱪᱪᱷᱟ, ᱱᱚᱣᱟ ᱵᱟᱠᱷᱨᱟ ᱛᱮ ᱱᱚᱜᱼᱚᱭ ᱛᱤᱦᱤᱧ ᱜᱮᱯᱮ ᱱᱚᱣᱟ ᱱᱚᱰᱮ ᱠᱳᱨᱴ ᱛᱮᱯᱮ ᱦᱮᱡ ᱠᱟᱱᱟ ᱥᱮ ᱟᱨᱦᱚᱸ ᱞᱟᱦᱟ ᱵᱟᱝ, ᱱᱚᱣᱟ ᱠᱷᱚᱱ ᱞᱟᱦᱟ ᱨᱮᱞᱮ ᱦᱮᱡ ᱞᱮᱱᱟ, ᱟᱫᱚ ᱢᱮᱱᱠᱷᱟᱱ ᱱᱚᱣᱟ ᱨᱮ ᱡᱟᱦᱟᱱ ᱥᱩᱱᱣᱟᱭ ᱵᱟᱞᱮ ᱧᱟᱢ ᱟᱠᱟᱫᱟ᱾ ᱟᱫᱚ ᱟᱨᱦᱚᱸ ᱞᱮ ᱦᱮᱡ ᱫᱚᱲᱦᱟᱣ ᱠᱟᱱᱟ ᱛᱤᱦᱤᱧ, ᱟᱨᱦᱚᱸ ᱞᱮ ᱮᱢ ᱫᱚᱲᱦᱟᱣ ᱠᱟᱣᱫᱮᱭᱟ᱾ ᱟᱪᱪᱷᱟ, ᱛᱤᱱᱟᱹᱜ ᱫᱚᱢ ᱜᱟᱱ ᱯᱮ ᱦᱮᱡ ᱠᱟᱱᱟ ᱱᱚᱰᱮ ᱠᱳᱨᱴ ᱛᱮ? ᱦᱩᱭᱱᱟ ᱱᱤᱭᱟᱹ ᱞᱟᱜᱟᱭ ᱢᱤᱫ ᱫᱚᱢ ᱞᱟᱦᱟ ᱨᱮᱞᱮ ᱮᱢᱟᱫᱮ ᱛᱟᱦᱮᱸ ᱠᱷᱟᱹᱞᱤ ᱟᱯᱞᱤᱠᱮᱥᱚᱱ᱾ ᱟᱪᱪᱷᱟ᱾ ᱚᱱᱟ ᱨᱮᱦᱚᱸ ᱡᱟᱦᱟᱱ ᱟᱭᱢᱟ ᱫᱤᱱ ᱦᱩᱭᱮᱱ ᱛᱮ ᱵᱟᱝ ᱦᱩᱭ ᱞᱮᱱᱟ᱾ ᱟᱫᱚ 5-6 ᱫᱚᱢ ᱫᱚᱞᱮ ᱦᱮᱡ ᱪᱩᱠᱟᱹᱣ ᱠᱟᱱᱟ, ᱟᱨᱦᱚᱸ ᱛᱤᱦᱤᱧ ᱦᱚᱸ ᱟᱨᱦᱚᱸ ᱞᱮ ᱦᱮᱡ ᱫᱚᱲᱦᱟᱣ ᱠᱟᱫᱮᱭᱟ᱾ ᱪᱮᱫᱟᱜ ᱡᱮ ᱟᱹᱰᱤ ᱜᱟᱨᱢᱟ ᱜᱟᱨᱢᱤ ᱜᱮᱭᱟ, ᱚᱱᱛᱮ ᱦᱚᱸ ᱠᱟᱛᱷᱟ ᱠᱟᱱᱟ, ᱵᱟᱲᱟᱭ ᱧᱟᱢ ᱠᱟᱱᱟ ᱡᱮ ᱵᱚᱞᱮ 15 ᱛᱟᱹᱨᱤᱠᱷ ᱟᱨᱦᱚᱸ ᱚᱸᱰᱮ ᱯᱩᱨᱟᱹ ᱵᱟᱴᱣᱟᱨᱟ ᱠᱟᱛᱮ ᱯᱩᱨᱟᱹ ᱠᱷᱮᱛ ᱥᱩᱢᱩᱝ ᱩᱱᱠᱩ ᱫᱚ ᱟᱹᱠᱷᱨᱤᱧ ᱪᱟᱵᱟᱭ ᱨᱮᱱᱟᱜ ᱠᱟᱱ ᱛᱟᱠᱚᱣᱟ᱾ ᱟᱫᱚ ᱟᱞᱮ ᱱᱚᱣᱟ ᱨᱚᱠᱟᱣ ᱞᱟᱹᱜᱤᱫ ᱱᱚᱸᱰᱮ ᱞᱮ ᱦᱮᱡ ᱠᱟᱱᱟ ᱛᱮᱦᱮᱧ᱾ ᱟᱪᱪᱷᱟ, ᱟᱫᱚ ᱱᱚᱰᱮ ᱟᱯᱮ ᱱᱚᱰᱮ ᱦᱮᱡ ᱠᱟᱛᱮ ᱟᱯᱮ ᱛᱤᱱᱟᱹᱜ ᱦᱟᱹᱨᱤᱡ ᱟᱯᱮᱭᱟᱜ ᱠᱟᱢ ᱞᱟᱦᱟᱣ ᱠᱟᱱᱟ ᱥᱮ ᱪᱮᱫ ᱞᱮᱠᱟᱣ ᱠᱟᱱᱟ? ᱞᱟᱦᱟ ᱫᱚ ᱛᱤᱦᱤᱧ ᱦᱚᱸ ᱱᱟᱥᱮᱱᱟᱜ ᱞᱮ ᱵᱤᱞᱚᱢ ᱧᱚᱜ ᱮᱱᱛᱮ, ᱚᱱᱟ ᱠᱷᱟᱹᱞᱤ ᱟᱞᱮ ᱫᱚ ᱟᱯᱞᱤᱠᱮᱥᱚᱱ ᱞᱮ ᱮᱢᱟᱫᱮᱭᱟ ᱩᱱᱤ SDO ᱨᱮᱱ ᱵᱟᱲᱟ ᱵᱟᱹᱵᱩ ᱜᱮ᱾ ᱟᱫᱚ ᱟᱨᱦᱚᱸ ᱦᱤᱡᱩᱜ ᱟᱞᱮ ᱱᱤᱝᱠᱟ ᱜᱮ, ᱟᱨᱦᱚᱸ ᱜᱟᱯᱟ ᱫᱚ ᱵᱟᱝ ᱢᱮᱭᱟᱝ ᱥᱮᱫ ᱩᱱᱤ ᱞᱮ ᱧᱟᱯᱟᱢᱮᱭᱟ ᱟᱨ ᱱᱚᱣᱟ ᱨᱮᱱᱟᱜ ᱯᱩᱨᱟᱹ ᱥᱚᱢᱟᱫᱷᱟᱱ ᱡᱮᱢᱚᱱ ᱮᱢᱟᱣᱟᱞᱮ᱾ ᱟᱪᱪᱷᱟ᱾ ᱟᱨ ᱱᱤᱭᱟᱹ ᱦᱚᱸᱧ ᱫᱤᱥᱚᱢ ᱦᱚᱲ ᱴᱷᱮᱱ ᱱᱤᱭᱟᱹ ᱦᱚᱸ ᱤᱧᱟᱹᱜ ᱟᱨᱚᱡᱽ ᱢᱮᱱᱟᱜᱼᱟ ᱡᱮ 15 ᱛᱟᱹᱨᱤᱠᱷ ᱠᱚ ᱚᱸᱰᱮ ᱡᱟᱵᱨᱟᱱ ᱚᱸᱰᱮ ᱚᱱᱟ ᱡᱟᱭᱜᱟ ᱦᱟᱹᱴᱤᱧ ᱠᱟᱛᱮ ᱩᱱᱠᱩ ᱟᱹᱠᱷᱨᱤᱧ ᱜᱚᱴᱟ ᱠᱚ ᱢᱮᱱᱫᱟ᱾ ᱟᱫᱚ ᱱᱟᱥᱮᱱᱟᱜ ᱟᱞᱮ ᱦᱚᱸ ᱫᱤᱥᱚᱢ ᱦᱚᱲ ᱴᱷᱮᱱ ᱥᱟᱯᱳᱨᱴ ᱞᱟᱹᱜᱤᱫ ᱞᱮ ᱠᱷᱚᱡᱚᱜ ᱠᱟᱱᱟ᱾ ᱟᱫᱚ ᱢᱟᱱ ᱞᱤᱭᱟ ᱡᱟᱭ ᱩᱱᱤ ᱟᱯᱮ ᱚᱱᱟ ᱦᱟᱹᱴᱤᱧ ᱠᱟᱛᱮ ᱟᱭᱟᱜ ᱦᱤᱥᱟᱹᱭ ᱟᱹᱠᱷᱨᱤᱧ ᱠᱷᱟᱱ ᱚᱸᱰᱮ ᱪᱮᱫ ᱯᱮ ᱪᱤᱠᱟᱹᱭᱟ? ᱤᱧ ᱫᱚᱧ ᱢᱮᱱᱟ ᱵᱚᱞᱮ ᱟᱹᱠᱷᱨᱤᱧ ᱜᱮ ᱵᱟᱝ, ᱟᱢ ᱱᱚᱰᱮ ᱛᱟᱦᱮᱱ ᱢᱮ, ᱱᱚᱰᱮ ᱟᱢᱟᱜ ᱡᱟᱭᱜᱟ ᱠᱟᱱᱟ, ᱟᱢ ᱛᱟᱦᱮᱱ ᱢᱮ, ᱱᱚᱰᱮ ᱠᱷᱚᱡ ᱜᱮ ᱨᱳᱡᱽᱜᱟᱨ ᱢᱮ, ᱡᱟᱦᱟᱱᱟᱜ ᱪᱤᱠᱟᱹᱭ ᱢᱮ, ᱢᱮᱱᱠᱷᱟᱱ ᱟᱹᱠᱷᱨᱤᱧ ᱫᱚ ᱵᱟᱞᱮ ᱟᱹᱠᱷᱨᱤᱧ ᱦᱚᱪᱚᱣᱟᱜᱼᱟ᱾ ᱪᱮᱫᱟᱜ ᱡᱮ ᱱᱚᱣᱟ ᱮᱴᱟᱜ ᱡᱟᱹᱛ ᱨᱮ ᱦᱮᱡ ᱞᱮᱱᱠᱷᱟᱱ ᱟᱨᱦᱚᱸ ᱠᱟᱛᱷᱟ ᱠᱟᱱᱟ, ᱱᱚᱣᱟ ᱢᱟ ᱟᱞᱮᱭᱟᱜ ᱡᱟᱢᱟᱵᱚᱱᱫᱤ ᱢᱤᱫᱴᱮᱱ ᱡᱟᱢᱟᱵᱚᱱᱫᱤ ᱠᱟᱱ ᱜᱮᱭᱟ, ᱮᱴᱟᱜ ᱦᱚᱲ ᱴᱷᱮᱱ ᱟᱹᱠᱷᱨᱤᱧ ᱪᱟᱵᱟᱭᱟ ᱡᱚᱛᱚ ᱡᱟᱭᱜᱟ, ᱟᱨ ᱠᱷᱟᱡᱽᱱᱟ ᱞᱮ ᱠᱟᱴᱟᱣᱟ ᱟᱞᱮ, ᱛᱚᱵᱮ ᱱᱚᱣᱟ ᱵᱟᱝ ᱥᱟᱡᱟᱜ ᱠᱟᱱᱟ ᱛᱚ᱾ ᱟᱜᱟᱨ ᱟᱹᱠᱷᱨᱤᱧ ᱨᱮᱱᱟᱜ ᱠᱟᱱ ᱠᱷᱟᱡ ᱟᱞᱮ ᱜᱮᱞᱮ ᱦᱟᱛᱟᱣᱟ, ᱟᱞᱮ ᱴᱷᱮᱱ ᱥᱚᱢᱯᱚᱨᱠ ᱢᱮ, ᱟᱞᱮ ᱴᱷᱮᱱ ᱢᱟ ᱜᱟᱞᱢᱟᱨᱟᱣ ᱜᱮ ᱵᱟᱝ ᱦᱩᱭᱩᱜᱼᱟ, ᱞᱟᱹᱲᱦᱟᱹᱭ ᱡᱷᱟᱜᱽᱲᱟ ᱨᱮᱱᱟᱜ ᱠᱤᱥᱟᱹ ᱜᱮ ᱵᱟᱝ ᱠᱟᱱᱟ᱾ ᱟᱯᱮ ᱴᱷᱮᱱ ᱫᱚ ᱥᱚᱢᱯᱚᱨᱠ ᱜᱮ ᱵᱟᱝ? ᱵᱟᱝ᱾ ᱵᱟᱭ, ᱢᱟᱱᱮ ᱠᱷᱟᱹᱞᱤ ᱩᱱᱤ ᱡᱟᱦᱟᱸ ᱩᱱᱤ ᱯᱟᱸᱡᱽᱨᱟᱰᱤ ᱨᱮᱱ ᱫᱤᱠᱩ ᱠᱟᱱᱟᱭ, ᱩᱱᱤ ᱴᱷᱮᱱ ᱜᱮ ᱟᱹᱠᱷᱨᱤᱧ ᱮᱫᱟ? ᱦᱮᱸ, ᱚᱱᱮ ᱚᱱᱠᱟᱛᱮ ᱦᱤᱡᱩᱜᱼᱟᱭ, ᱠᱷᱟᱹᱞᱤ ᱩᱱᱤ ᱢᱟᱹᱡᱷᱤ ᱦᱟᱲᱟᱢ ᱴᱷᱮᱱ ᱧᱟᱯᱟᱢᱚᱜᱼᱟ ᱟᱨ ᱚᱸᱰᱮ ᱩᱱᱤ ᱫᱤᱠᱩ ᱠᱚ ᱥᱟᱶᱛᱮ, ᱟᱨ ᱱᱚᱸᱰᱮ ᱦᱤᱡᱩᱜ ᱨᱮᱦᱚᱸ ᱱᱚᱸᱰᱮ ᱟᱯᱱᱟᱨᱟᱜ ᱚᱲᱟᱜ ᱠᱟᱱᱟ, ᱱᱚᱸᱰᱮ ᱠᱚᱢ ᱥᱮ ᱠᱚᱢ ᱟᱢ ᱜᱩᱛᱤᱭᱟᱹ ᱞᱮ ᱛᱟᱦᱮᱱ ᱠᱟᱱᱟ, ᱫᱟᱜ ᱛᱮᱛᱟᱝ ᱵᱚᱞᱚᱜ ᱢᱮ ᱥᱮ, ᱟᱨ ᱡᱟᱦᱟᱱᱟᱜ ᱞᱟᱹᱲᱦᱟᱹᱭ ᱡᱷᱟᱜᱽᱲᱟ ᱞᱮᱠᱟᱱ ᱠᱤᱥᱟᱹ ᱜᱮ ᱵᱟᱝ ᱠᱟᱱᱟ᱾ ᱟᱞᱮ ᱢᱟ ᱢᱤᱫ ᱵᱟᱨ ᱠᱟᱛᱷᱟ ᱡᱟᱦᱟᱱᱟᱜ ᱦᱚᱸ ᱪᱮᱛᱟᱱ ᱵᱟᱞᱮ ᱢᱮᱱ ᱠᱟᱣᱫᱮᱭᱟ᱾ ᱟᱨ ᱤᱧ ᱫᱚ ᱱᱤᱭᱟᱹᱧ ᱟᱥᱚᱜᱼᱟ, ᱟᱜᱟᱨ ᱟᱹᱠᱷᱨᱤᱧ ᱨᱮᱱᱟᱜ ᱠᱟᱱ ᱛᱟᱭ ᱠᱷᱟᱡ, ᱵᱚᱞᱮ ᱟᱞᱮ ᱴᱷᱮᱡ ᱜᱮ ᱟᱹᱠᱷᱨᱤᱧ, ᱟᱞᱮ ᱜᱮᱞᱮ ᱤᱭᱟᱹᱭᱟ, ᱡᱟᱦᱟᱱᱟᱜ ᱥᱚᱢᱚᱥᱭᱟ ᱢᱮᱱᱟᱜ ᱠᱷᱟᱡ ᱜᱟᱞᱢᱟᱨᱟᱣ ᱢᱮ, ᱟᱞᱮ ᱞᱮ ᱥᱚᱢᱟᱫᱷᱟᱱ ᱞᱟᱹᱜᱤᱫ ᱢᱮᱱᱟᱜ ᱞᱮᱭᱟ ᱱᱚᱰᱮ ᱜᱩᱛᱤ ᱨᱮ᱾ ᱟᱨ ᱱᱚᱜᱼᱚᱭ ᱱᱚᱝᱠᱟ, ᱱᱚᱜᱼᱚᱭ ᱵᱚᱱ ᱟᱸᱡᱚᱢ ᱠᱮᱫᱟ ᱱᱩᱠᱩᱣᱟᱜ ᱠᱟᱛᱷᱟ, ᱡᱟᱦᱟᱸ ᱫᱚ ᱱᱩᱠᱩ ᱟᱠᱚᱣᱟᱜ ᱡᱟᱹᱢᱤᱱ ᱞᱟᱹᱜᱤᱫ, ᱡᱟᱦᱟᱸ ᱱᱩᱠᱩ ᱟᱠᱚᱨᱮᱱ ᱥᱚᱸᱜᱮ ᱵᱚᱭᱦᱟ ᱜᱮ ᱟᱹᱠᱷᱨᱤᱧᱮᱫ ᱠᱟᱱᱟ, ᱟᱨ ᱚᱱᱟ ᱨᱚᱠᱟᱣ ᱞᱟᱹᱜᱤᱫ ᱱᱩᱠᱩᱣᱟᱜ ᱯᱨᱚᱭᱟᱥ ᱠᱩᱨᱩᱢᱩᱴᱩ ᱢᱮᱱᱟᱜᱼᱟ᱾ ᱟᱫᱚ ᱱᱚᱣᱟ ᱟᱯᱮ ᱧᱮᱞ ᱠᱟᱛᱮ ᱡᱟᱦᱟᱸ, ᱟᱨ ᱱᱚᱣᱟ ᱠᱚ ᱵᱟᱠᱷᱨᱟ 15 ᱛᱟᱹᱨᱤᱠᱷ ᱪᱮᱫ ᱮᱢ ᱞᱟᱹᱭ ᱠᱮᱫᱟ? 15 ᱛᱟᱹᱨᱤᱠᱷ ᱵᱚᱞᱮ ᱵᱟᱲᱟᱭ ᱧᱟᱢ ᱠᱟᱱᱟ ᱡᱮ ᱵᱚᱞᱮ ᱡᱟᱵᱨᱟᱱ ᱚᱸᱰᱮ ᱱᱟᱯᱟᱣ ᱠᱟᱛᱮ, ᱠᱟᱛᱷᱟ ᱠᱟᱱᱟ ᱢᱟᱹᱡᱷᱤ ᱦᱟᱲᱟᱢ ᱦᱚᱸ ᱚᱱᱛᱮ ᱥᱮᱞᱮᱫ ᱜᱮᱭᱟ, ᱚᱱᱟ ᱱᱟᱯ ᱠᱟᱛᱮ ᱯᱩᱨᱟᱹ ᱚᱱᱟ ᱫᱤᱠᱩ ᱟᱨ ᱥᱮ ᱚᱠᱚᱭ ᱠᱚᱴᱷᱮᱱ ᱟᱹᱠᱷᱨᱤᱧ ᱨᱮᱱᱟᱜ ᱯᱩᱨᱟᱹ ᱯᱚᱱᱛᱷᱟ ᱢᱮᱱᱟᱜ ᱛᱟᱠᱚᱣᱟ, ᱚᱱᱠᱟ ᱵᱟᱲᱟᱭ ᱠᱟᱱᱟ᱾ ᱟᱨ 15 ᱛᱟᱹᱨᱤᱠᱷ ᱫᱚ ᱪᱮᱫ? 15 ᱛᱟᱹᱨᱤᱠᱷ ᱚᱱᱟ ᱠᱚ ᱱᱟᱯ ᱟᱠᱚ, ᱛᱤᱱᱟᱹᱜ ᱛᱮ ᱩᱱᱠᱩᱣᱟᱜ ᱡᱟᱹᱢᱤᱱ ᱦᱩᱭᱩᱜ ᱠᱟᱱᱟ, ᱵᱚᱞᱮ ᱟᱭᱟᱜ ᱦᱤᱥᱟᱹ, ᱚᱱᱟ ᱟᱭᱟᱜ ᱦᱤᱥᱟᱹ ᱛᱤᱱᱟᱹᱜ ᱦᱩᱭᱩᱜᱼᱟ, ᱚᱱᱟ ᱫᱚ ᱡᱚᱛᱚᱭ ᱟᱹᱠᱷᱨᱤᱧ ᱪᱟᱵᱟᱭᱟ᱾ ᱚᱱᱠᱟᱭ ᱢᱮᱱ ᱠᱟᱫᱟ? ᱦᱮᱸ᱾ ᱦᱮᱸ, ᱢᱟ ᱟᱫᱚ ᱱᱚᱜᱼᱚᱭ ᱫᱤᱥᱚᱢ ᱦᱚᱲᱤᱧ ᱵᱟᱲᱟᱭ ᱦᱚᱪᱚ ᱠᱚᱯᱮ, ᱟᱞᱮᱭᱟᱜ ᱫᱚ ᱱᱮᱜᱼᱮ ᱱᱤᱭᱟᱹ ᱜᱮ ᱥᱚᱢᱚᱥᱭᱟ᱾ ᱟᱫᱚ ᱱᱚᱣᱟ ᱴᱚᱴᱷᱟ ᱨᱮᱱ, ᱱᱚᱣᱟ ᱱᱟᱜᱽᱨᱟᱦᱟ ᱨᱮᱱ ᱛᱤᱱᱟᱹᱜ ᱵᱩᱫᱽᱫᱷᱤᱡᱤᱵᱤ ᱟᱨ ᱥᱚᱢᱟᱡᱽ ᱥᱮᱵᱤ ᱦᱚᱲ ᱢᱮᱱᱟᱜ ᱵᱚᱱᱟ, ᱫᱟᱭᱟ ᱠᱟᱛᱮ ᱱᱚᱰᱮ ᱟᱞᱮ ᱯᱮ ᱜᱚᱲᱚ ᱟᱞᱮ ᱟᱨ ᱱᱚᱣᱟ ᱡᱟᱭᱜᱟ ᱟᱹᱠᱷᱨᱤᱧᱚᱜ ᱠᱷᱚᱡ ᱵᱟᱧᱪᱟᱣ ᱛᱟᱞᱮ ᱯᱮ ᱡᱮᱢᱚᱱ᱾ ᱛᱚ ᱱᱚᱜᱼᱚᱭ ᱱᱚᱣᱟ ᱠᱟᱛᱷᱟ ᱛᱟᱦᱮᱸ ᱠᱟᱱᱟ, ᱡᱟᱦᱟᱸ ᱱᱩᱠᱩ ᱫᱚ ᱚᱱᱮ 15 ᱛᱟᱹᱨᱤᱠᱷ ᱱᱩᱠᱩ ᱵᱟᱹᱭᱥᱤ ᱠᱚ ᱜᱚᱴᱟᱣ ᱠᱟᱫᱟ, ᱟᱨ 15 ᱛᱟᱹᱨᱤᱠᱷ ᱱᱩᱠᱩᱣᱟᱜ ᱡᱟᱭᱜᱟ ᱪᱮᱫ ᱞᱮᱠᱟ ᱵᱟᱧᱪᱟᱜᱼᱟ, ᱚᱱᱟ ᱞᱟᱹᱜᱤᱫ ᱛᱮ ᱫᱤᱥᱚᱢ ᱦᱚᱲ ᱠᱚ ᱥᱟᱱᱟᱢ ᱟᱯᱮ ᱯᱮ ᱟᱸᱡᱚᱢ ᱠᱮᱫ ᱜᱮᱭᱟ᱾ ᱟᱨ ᱱᱩᱭᱟᱜ ᱠᱟᱛᱷᱟ ᱟᱸᱡᱚᱢ ᱠᱟᱛᱮ ᱟᱯᱮ ᱥᱟᱱᱟᱢ ᱫᱤᱥᱚᱢ ᱦᱚᱲ ᱠᱚ ᱜᱚᱲᱚᱭ ᱞᱟᱹᱜᱤᱫ ᱱᱩᱭᱮ ᱟᱹᱯᱤᱞ ᱠᱮᱫᱟ᱾ ᱟᱫᱚ ᱥᱟᱱᱟᱢ ᱫᱤᱥᱚᱢ ᱦᱚᱲ ᱠᱚ ᱟᱯᱮ ᱜᱚᱲᱚ ᱞᱟᱹᱜᱤᱫ ᱠᱩᱨᱩᱢᱩᱴᱩ ᱛᱟᱵᱚᱱ ᱯᱮ, ᱡᱮᱢᱚᱱ ᱩᱱ ᱦᱤᱞᱳᱜ 15 ᱛᱟᱹᱨᱤᱠᱷ ᱚᱱᱟ ᱡᱟᱭᱜᱟ ᱨᱮ ᱥᱮᱱ ᱠᱟᱛᱮ ᱡᱚᱛᱚ ᱦᱚᱲ ᱠᱚᱛᱮ ᱱᱩᱠᱩᱣᱟᱜ ᱡᱟᱹᱢᱤᱱ ᱵᱚᱱ ᱵᱟᱧᱪᱟᱣ᱾ ᱱᱤᱭᱟᱹ ᱜᱮ ᱟᱯᱮ ᱴᱷᱮᱱ ᱟᱥ᱾ ᱟᱨ ᱱᱚᱣᱟ ᱠᱚ ᱠᱟᱛᱷᱟ ᱟᱸᱡᱚᱢ ᱠᱟᱛᱮ ᱱᱚᱝᱠᱟ ᱨᱮ ᱫᱤᱥᱚᱢ ᱨᱮ ᱟᱹᱰᱤ ᱩᱛᱟᱹᱨ ᱱᱚᱝᱠᱟ ᱟᱵᱚᱣᱟᱜ ᱡᱟᱭᱜᱟ ᱡᱚᱢᱤ ᱟᱹᱰᱤ ᱠᱷᱟᱛᱨᱟ ᱨᱮ ᱢᱮᱱᱟᱜᱼᱟ᱾ ᱱᱚᱝᱠᱟ ᱟᱹᱰᱤ ᱟᱸᱴ ᱱᱚᱜᱼᱚ ᱱᱚᱝᱠᱟ ᱫᱤᱠᱩ ᱯᱩᱥᱤ ᱟᱹᱰᱤ ᱟᱸᱴ ᱠᱚ ᱦᱟᱢᱮᱴᱮᱫ ᱛᱟᱵᱚᱱᱟ᱾ ᱱᱚᱣᱟ ᱠᱷᱚᱡ ᱡᱮᱢᱚᱱ ᱵᱟᱧᱪᱟᱣ, ᱟᱨ ᱱᱚᱣᱟ ᱠᱚ ᱵᱟᱠᱷᱨᱟ ᱛᱮ ᱟᱯᱮᱭᱟᱜ ᱢᱚᱱᱮ ᱨᱮ ᱡᱟᱦᱟᱸ ᱜᱮ ᱠᱟᱛᱷᱟ ᱦᱤᱡᱩᱜ ᱠᱟᱱᱟ, ᱠᱚᱢᱮᱱᱴ ᱠᱟᱛᱮ ᱟᱯᱮ ᱥᱟᱞᱦᱟ ᱮᱢᱚᱜ ᱞᱟᱹᱜᱤᱫ ᱚᱵᱚᱥᱥᱳᱭ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱢᱟ ᱛᱮᱦᱮᱧ ᱫᱚ ᱱᱤᱱᱟᱹᱜ ᱜᱮ, ᱱᱚᱰᱮ ᱜᱮ ᱵᱷᱤᱰᱤᱭᱳᱧ ᱫᱩᱨᱩᱝ ᱡᱟᱜ ᱮᱫᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱡ ᱢᱩᱪᱟᱹᱫ ᱨᱮ ᱡᱚᱦᱟᱨ᱾